ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱛᱮᱦᱮᱧᱟᱜ ᱵᱞᱚᱜ ᱫᱚ ᱟᱹᱰᱤ ᱤᱱᱴᱟᱨᱮᱥᱴᱤᱝ ᱵᱞᱚᱜ ᱛᱮᱭᱟᱨᱚᱜ ᱠᱟᱱᱟ, ᱪᱚᱞᱚ ᱵᱚᱱ ᱧᱮᱞ ᱥᱟᱸᱜᱮ ᱞᱮᱜᱮ᱾ ᱟᱨ ᱦᱮᱡ ᱦᱮᱡ ᱛᱮ ᱜᱟᱛᱮ ᱠᱚ, ᱟᱯᱮ ᱥᱟᱞᱟᱜ ᱛᱮ ᱢᱤᱫᱴᱮᱱ ᱠᱟᱛᱷᱟᱧ ᱥᱮᱭᱟᱨ ᱮᱫᱟ᱾ ᱦᱚᱭᱛᱳ ᱯᱮ ᱟᱹᱰᱤ ᱦᱚᱲ ᱯᱮ ᱢᱚᱱᱮᱭᱟ ᱡᱮ ᱨᱟᱹᱜᱤ ᱫᱟᱭ ᱵᱮᱥᱤ, ᱢᱤᱫᱴᱮᱱ ᱜᱟᱹᱭ ᱵᱟᱭ ᱟᱹᱜᱩ ᱫᱟᱲᱮᱭᱟᱭ ᱠᱟᱱᱟ, ᱧᱮᱞ ᱠᱟᱱᱟ ᱦᱟᱹᱱᱤ ᱜᱟᱹᱭ, ᱦᱟᱹᱱᱤ᱾ ᱟᱨᱮ ᱜᱟᱛᱮ ᱠᱚᱯᱮ ᱧᱮᱞ ᱮᱫᱟ, ᱦᱚᱸᱜᱼᱚᱭ ᱠᱟᱥᱤ ᱞᱟᱴᱟ ᱞᱟᱴᱟ ᱵᱷᱤᱛᱤᱨ ᱵᱷᱤᱛᱤᱨ ᱛᱮ ᱰᱟᱝᱨᱤ ᱤᱫᱤ ᱦᱩᱭᱩᱜ ᱠᱟᱱᱟ, ᱦᱮᱸ ᱥᱮ᱾ ᱟᱨ ᱱᱩᱠᱩ ᱰᱟᱝᱨᱤ ᱠᱚ ᱛᱟᱲᱟᱢ ᱠᱟᱫᱟ᱾ ᱟᱨ ᱥᱮᱛᱟᱜ ᱵᱮᱲᱟ ᱦᱟᱸᱜ ᱰᱟᱝᱨᱤ ᱪᱤᱲᱭᱟᱹ ᱫᱚ ᱦᱟᱸᱜ ᱵᱟᱝ ᱪᱤᱲᱭᱟᱹ ᱞᱮᱱᱠᱷᱟᱱ ᱩᱱᱠᱩ ᱦᱟᱸᱜ ᱡᱚᱢᱟᱠᱚ ᱪᱮᱫ, ᱦᱮᱸ ᱥᱮ᱾ ᱟᱨ ᱯᱮ ᱧᱮᱞ ᱫᱟᱲᱮᱭᱟᱜ ᱠᱟᱱᱟ, ᱦᱚᱸᱜᱼᱚᱭ ᱠᱩᱰᱤ ᱠᱚ ᱢᱮᱱᱟᱜ ᱛᱤᱧᱟᱹ, ᱪᱮᱫᱟᱜ ᱥᱮ ᱠᱩᱰᱤ ᱠᱚ ᱤᱫᱤ ᱦᱩᱭᱩᱜ ᱠᱟᱱᱟ, ᱠᱟᱹᱴᱤᱡ ᱥᱟᱯᱷᱟ ᱵᱟᱲᱟ ᱦᱩᱭᱩᱜᱼᱟ, ᱠᱤᱪᱷᱩ ᱰᱟᱹᱦᱤ ᱠᱚ ᱞᱟᱴᱟ ᱪᱟᱵᱟ ᱟᱠᱟᱱᱟ, ᱦᱮᱸ ᱥᱮ᱾ ᱟᱨ ᱜᱟᱛᱮ ᱠᱚᱯᱮ ᱧᱮᱞᱮᱫ ᱜᱮᱭᱟ, ᱦᱚᱸᱜᱼᱚᱭ ᱦᱩᱲᱩ ᱠᱚᱨᱮᱱᱟᱜ ᱚᱵᱚᱥᱛᱷᱟ ᱟᱞᱮ ᱥᱮᱱᱟᱜ ᱦᱚᱸᱜᱼᱚ ᱱᱚᱝᱠᱟ, ᱮᱠᱷᱚᱱᱳ ᱜᱮᱞᱮ ᱠᱚᱫᱚ ᱟᱹᱣᱨᱤ ᱩᱰᱩᱝᱚᱜᱼᱟ᱾ ᱟᱨ ᱠᱤᱪᱷᱩ ᱟᱞᱮ ᱥᱮᱫ ᱫᱚ ᱢᱚᱴᱟᱢᱩᱴᱤ ᱦᱟᱸᱜ ᱠᱤᱪᱷᱩ ᱱᱟᱹᱢᱤ ᱠᱟᱱ ᱜᱮᱭᱟ, ᱵᱟᱝ ᱫᱚ ᱵᱟᱝ᱾ ᱟᱨ ᱱᱩᱭ ᱢᱤᱫᱴᱮᱱ ᱰᱟᱝᱨᱤ ᱦᱤᱡᱩᱜ ᱠᱟᱱᱟᱭ, ᱛᱟᱭᱱᱚᱢ ᱟᱠᱟᱱᱟᱭ, ᱟᱨ ᱛᱟᱭᱱᱚᱢ ᱥᱮᱫ ᱨᱮ ᱦᱟᱸᱜ ᱵᱟᱹᱦᱩ ᱩᱱᱤ ᱫᱚ ᱞᱟᱜᱟ ᱟᱹᱜᱩᱭᱮ ᱠᱟᱱᱟ, ᱦᱮᱸ ᱥᱮ᱾ ᱟᱨ ᱦᱮᱡ ᱦᱮᱡ ᱛᱮ ᱜᱟᱛᱮ ᱠᱚ, ᱟᱯᱮ ᱥᱟᱞᱟᱜ ᱛᱮ ᱢᱤᱫᱴᱮᱱ ᱠᱟᱛᱷᱟᱧ ᱥᱮᱭᱟᱨ ᱮᱫᱟ᱾ ᱦᱚᱭᱛᱳ ᱯᱮ ᱟᱹᱰᱤ ᱦᱚᱲ ᱯᱮ ᱢᱚᱱᱮᱭᱟ ᱡᱮ ᱢᱟᱱᱮ ᱪᱮᱱᱮᱞ ᱰᱤᱞᱤᱴ ᱞᱮᱱ ᱛᱟᱹᱠᱤᱱᱟ, ᱢᱟᱱᱮ ᱪᱮᱱᱮᱞ ᱟᱫ ᱞᱮᱱᱟ, ᱡᱮ ᱟᱨ ᱪᱤᱠᱟᱹ ᱛᱮᱠᱤᱱ ᱧᱟᱢ ᱨᱩᱣᱟᱹᱲ ᱠᱮᱫᱟ, ᱥᱮ ᱪᱮᱱᱮᱞ ᱫᱚ ᱵᱟᱝ ᱟᱫ ᱟᱠᱟᱱᱟ, ᱵᱷᱤᱰᱤᱭᱳ ᱜᱮ ᱵᱟᱹᱠᱤᱱ ᱵᱮᱱᱟᱣ ᱟᱠᱟᱫᱟ᱾ ᱱᱤᱛᱚᱜ ᱪᱮᱱᱮᱞ, ᱤᱭᱩᱴᱩᱵᱽ ᱪᱮᱱᱮᱞ ᱨᱮ ᱦᱤᱡᱩᱜ ᱠᱟᱱ ᱛᱟᱵᱚᱱᱟ, ᱦᱮᱸ ᱥᱮ, ᱵᱷᱤᱰᱤᱭᱳ ᱨᱮᱜᱩᱞᱟᱨ ᱢᱚᱴᱟᱢᱩᱴᱤ ᱦᱤᱡᱩᱜ ᱠᱟᱱᱟ, ᱦᱮᱸ ᱥᱮ᱾ ᱥᱟᱹᱨᱤᱜᱮ ᱤᱭᱩᱴᱩᱵᱽ ᱪᱮᱱᱮᱞ ᱫᱚ ᱟᱫ ᱞᱮᱱ ᱜᱮᱭᱟ, ᱟᱨ ᱧᱟᱢ ᱨᱩᱣᱟᱹᱲ ᱠᱟᱫᱟᱞᱤᱧ᱾ ᱟᱨ ᱧᱟᱢ ᱨᱩᱣᱟᱹᱲ ᱯᱟᱴᱟᱵᱤᱸᱫᱷᱟᱹ ᱛᱟᱨ ᱞᱟᱦᱟ ᱫᱤᱱ ᱦᱤᱞᱳᱜ ᱧᱟᱢ ᱨᱩᱣᱟᱹᱲ ᱦᱩᱭ ᱠᱟᱱᱟ, ᱦᱮᱸ ᱥᱮ᱾ ᱟᱨ ᱧᱟᱢ ᱨᱩᱣᱟᱹᱲ ᱠᱟᱱᱟ, ᱚᱱᱟ ᱨᱮᱱᱟᱜ ᱵᱷᱤᱰᱤᱭᱳ ᱦᱚᱸ ᱵᱮᱱᱟᱣ ᱵᱟᱹᱞᱤᱧ ᱫᱟᱲᱮ ᱠᱟᱣᱫᱟ, ᱪᱮᱫᱟᱜ ᱥᱮ ᱟᱹᱰᱤ ᱵᱮᱥᱛᱚ ᱛᱟᱦᱮᱸ ᱠᱷᱟᱹᱛᱤᱨ᱾ ᱟᱨ ᱚᱱᱟ ᱛᱟᱞᱟ ᱨᱮᱜᱮ ᱟᱵᱚ ᱵᱚᱱ ᱪᱟᱞᱟᱣᱱᱟ ᱯᱟᱴᱟᱵᱤᱸᱫᱷᱟᱹ, ᱦᱮᱸ ᱥᱮ᱾ ᱯᱟᱴᱟᱵᱤᱸᱫᱷᱟᱹ ᱵᱚᱱ ᱪᱟᱞᱟᱣᱮᱱ ᱠᱷᱟᱱ ᱟᱨ ᱴᱟᱭᱤᱢ ᱵᱟᱵᱚᱱ ᱧᱟᱢ ᱞᱮᱫᱟ ᱮᱰᱤᱴ ᱠᱚᱨᱮᱱᱟᱜ᱾ ᱠᱟᱡᱽ ᱠᱟᱢ ᱦᱚᱲ ᱛᱚ ᱧᱮᱞᱮᱫ ᱜᱮᱭᱟ ᱯᱮ ᱥᱮ, ᱱᱚᱜᱼᱚᱭ ᱠᱩᱰᱤ ᱠᱚᱧ ᱜᱚᱜ ᱠᱟᱱᱟ᱾ ᱟᱨ ᱚᱱᱟ ᱵᱟᱠᱷᱨᱟ ᱛᱮᱦᱚᱸ ᱵᱷᱤᱰᱤᱭᱳ ᱵᱟᱵᱚᱱ ᱵᱮᱱᱟᱣ ᱠᱟᱫᱟ᱾ ᱥᱟᱹᱨᱤᱜᱮ ᱪᱮᱱᱮᱞ ᱫᱚ ᱟᱫ ᱞᱮᱱ ᱛᱟᱵᱚᱱᱟ, ᱦᱮᱸ ᱥᱮ᱾ ᱟᱞᱮ ᱥᱮᱫ ᱫᱚ ᱢᱟᱹᱴᱭᱟᱹᱲ ᱡᱟᱭᱜᱟ ᱠᱟᱱᱟ, ᱦᱮᱸ ᱥᱮ, ᱟᱨ ᱯᱮ ᱧᱮᱞᱮᱫ ᱜᱮ ᱞᱚᱥᱚᱫ, ᱟᱹᱰᱤ ᱡᱳᱨ, ᱟᱹᱰᱤ ᱡᱟᱹᱥᱛᱤ ᱞᱚᱥᱚᱫ ᱢᱮᱱᱟᱜ ᱟᱠᱟᱫᱟ, ᱦᱮᱸ ᱥᱮ, ᱟᱹᱰᱤ ᱡᱟᱹᱥᱛᱤ ᱜᱮ ᱞᱚᱥᱚᱫ᱾ ᱟᱨ ᱜᱷᱟᱥ ᱠᱚᱨᱮᱱᱟᱜ ᱫᱚ ᱚᱵᱷᱟᱵᱽ ᱵᱟᱹᱱᱩᱜᱼᱟ, ᱜᱷᱟᱥ ᱠᱚᱫᱚ ᱟᱹᱰᱤ ᱥᱮᱨᱚᱠᱚᱢ ᱜᱷᱟᱥ ᱢᱮᱱᱟᱜ ᱟᱠᱟᱫᱟ, ᱟᱹᱰᱤ ᱡᱟᱹᱥᱛᱤ ᱧᱚᱜ ᱜᱮ᱾ ᱜᱟᱹᱭ ᱰᱟᱝᱨᱟ ᱟᱹᱛᱤᱧ ᱞᱟᱹᱜᱤᱫ ᱛᱮᱫᱚ ᱯᱩᱨᱟᱹ ᱥᱮᱨᱚᱠᱚᱢ ᱜᱷᱟᱥ ᱢᱮᱱᱟᱜᱼᱟ, ᱠᱳᱱᱳ ᱪᱟᱯ ᱵᱟᱹᱱᱩᱜᱼᱟ᱾ ᱵᱚᱱ ᱪᱤᱲᱭᱟᱹᱣ ᱠᱟᱜ ᱠᱚᱣᱟ ᱦᱟᱸᱜ, ᱟᱨ ᱢᱩᱠᱷᱟᱹᱨ ᱠᱟᱜ ᱠᱚᱣᱟ ᱵᱚᱱ, ᱢᱩᱠᱷᱟᱹᱨ ᱞᱟᱲᱟ ᱞᱟᱹᱜᱤᱫ ᱦᱟᱸᱜ ᱜᱟᱹᱭ ᱦᱚᱦᱚᱣᱟᱭᱟ, ᱪᱮᱫᱠᱟᱭ ᱦᱤᱡᱩᱜᱼᱟ ᱦᱟᱸᱜ, ᱧᱮᱞᱮ ᱯᱮ᱾ ᱦᱮᱸ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱢᱩᱠᱷᱟᱹᱨᱤᱧ ᱞᱟᱲᱟᱭ ᱛᱟᱢᱟ, ᱦᱳᱭ᱾ ᱦᱤᱡᱩᱜ ᱢᱮ, ᱰᱟᱝᱨᱤ᱾ ᱫᱮᱞᱟ, ᱢᱩᱠᱷᱟᱹᱨᱤᱧ ᱞᱟᱲᱟᱭ ᱛᱟᱢᱟ᱾ ᱫᱮᱞᱟ, ᱟᱭ, ᱟᱭ, ᱟᱭ᱾ ᱦᱤᱡᱩᱜ ᱢᱮ᱾ ᱢᱩᱠᱷᱟᱹᱨᱤᱧ ᱞᱟᱲᱟᱭ ᱛᱟᱢᱟ, ᱢᱩᱠᱷᱟᱹᱨ, ᱦᱤᱡᱩᱜ ᱢᱮ᱾ ᱦᱤᱡᱩᱜ ᱢᱮ, ᱵᱟᱝ ᱪᱤᱠᱟᱹ ᱛᱟᱢᱟ ᱟᱹᱛᱤᱧᱟ᱾ ᱫᱮ ᱢᱩᱠᱷᱟᱹᱨᱤ ᱱᱚᱛᱮ ᱛᱟᱢ᱾ ᱫᱮ, ᱦᱚᱸ, ᱛᱚᱵᱮ ᱛᱚ᱾ ᱧᱮᱞᱮᱫ ᱢᱮᱭᱟ ᱠᱚ ᱡᱚᱛᱚ ᱦᱚᱲ᱾ ᱢᱮᱛᱟ ᱠᱚᱢ ᱞᱟᱭᱤᱠ ᱯᱮ, ᱞᱟᱭᱤᱠ ᱯᱮ᱾ ᱛᱚᱵᱮ, ᱧᱮᱞᱮ ᱠᱟᱱᱟ ᱯᱮ ᱜᱟᱛᱮ ᱠᱚ? ᱰᱟᱝᱨᱤ ᱥᱩᱫᱽᱫᱷᱟᱹ ᱦᱚᱲ ᱠᱟᱛᱷᱟ ᱠᱚ ᱵᱩᱡᱷᱟᱹᱣ ᱮᱫᱟ, ᱠᱤᱱᱛᱩ ᱟᱵᱚ ᱢᱟᱹᱱᱢᱤ, ᱢᱟᱹᱱᱢᱤ ᱦᱩᱭ ᱠᱟᱛᱮ ᱠᱟᱛᱷᱟ ᱵᱟᱵᱚᱱ ᱵᱩᱡᱷᱟᱹᱣ ᱮᱫᱟ, ᱦᱮᱸ ᱥᱮ? ᱱᱩᱠᱩ ᱧᱮᱞ ᱢᱮ᱾ ᱜᱟᱹᱭ ᱦᱚᱸ ᱡᱩᱫᱤ ᱵᱟᱢ ᱥᱟᱢᱴᱟᱣ ᱫᱟᱲᱮᱭᱟᱠᱚᱣᱟ, ᱟᱫᱚ ᱠᱟᱹᱴᱤᱡ ᱫᱟᱹᱲ ᱫᱟᱠᱚ, ᱠᱟᱹᱴᱤᱡ ᱵᱟᱢ ᱟᱹᱜᱩ ᱠᱚᱣᱟ ᱥᱮ ᱪᱮᱫ? ᱫᱟᱹᱲ ᱫᱟᱠᱚᱢ ᱧᱮᱞ ᱫᱟ, ᱠᱟᱹᱴᱤᱡ ᱵᱟᱢ ᱞᱟᱜᱟ ᱟᱹᱜᱩ ᱠᱚᱣᱟ ᱟᱫᱚ? ᱠᱷᱟᱹᱞᱤ ᱨᱟᱹᱜᱤ ᱛᱟᱢ ᱵᱮᱥᱤ᱾ ᱠᱚᱭᱚᱜ ᱢᱮ, ᱞᱟᱭᱤᱵᱷ ᱪᱟᱞᱟᱜ ᱠᱟᱱᱟ ᱛᱚ᱾ ᱨᱟᱹᱜᱤ ᱛᱟᱭ ᱵᱮᱥᱤ, ᱢᱤᱫᱴᱮᱱ ᱜᱟᱹᱭ ᱵᱟᱭ ᱟᱹᱜᱩ ᱫᱟᱲᱮᱭᱟᱭ ᱠᱟᱱᱟ, ᱧᱮᱞᱚᱜ ᱠᱟᱱᱟ᱾ ᱦᱟᱹᱱᱤ ᱜᱟᱹᱭ, ᱦᱟᱹᱱᱤ᱾ ᱠᱟᱹᱢᱤ ᱵᱩᱡᱷᱟᱹᱣ ᱠᱟᱱᱟ, ᱵᱮᱥ ᱪᱮᱦᱨᱟ ᱠᱟᱹᱢᱤ ᱢᱮ᱾ ᱜᱟᱹᱭ ᱢᱤᱫᱴᱮᱱ ᱦᱚᱸ ᱜᱷᱮᱨᱟᱣ ᱨᱮᱱᱟᱜ ᱢᱩᱨᱟᱹᱫ ᱵᱟᱹᱱᱩᱜ ᱛᱟᱢᱟ᱾ ᱠᱚᱭᱚᱜ ᱢᱮ, ᱠᱚᱭᱚᱜ ᱨᱮᱱᱟᱜ ᱱᱤᱛᱚᱜ ᱫᱟᱲᱮ ᱵᱟᱹᱱᱩᱜᱼᱟ᱾ ᱜᱟᱛᱮ ᱠᱚᱯᱮ ᱧᱮᱞᱮᱫ ᱜᱮᱭᱟ ᱦᱟᱸᱜ, ᱵᱟᱹᱦᱩ ᱨᱟᱹᱜᱤ ᱠᱟᱱᱟᱭ᱾ ᱪᱮᱫᱟᱜ ᱥᱮ ᱜᱟᱹᱭ ᱠᱚ ᱫᱟᱹᱲ ᱞᱮᱫᱟ ᱛᱚ, ᱚᱱᱟ ᱠᱷᱟᱹᱛᱤᱨ ᱦᱟᱸᱜ ᱵᱟᱭ ᱨᱚᱲ ᱵᱟᱲᱟᱭᱮᱫᱟ᱾ ᱫᱟᱹᱲ ᱞᱮᱫᱟ ᱠᱚ, ᱜᱷᱮᱨᱟᱣ ᱵᱟᱭ ᱜᱷᱮᱨᱟᱣᱮᱫ ᱠᱚ ᱛᱟᱦᱮᱱᱟ᱾ ᱟᱫᱚ ᱠᱟᱹᱴᱤᱡ ᱞᱟᱹᱭ ᱵᱟᱲᱟ ᱦᱩᱭᱱᱟ᱾